ᱵᱟᱹᱵᱩ, ᱟᱢᱟᱜ ᱥᱚᱱ ᱯᱟᱯᱲᱤ ᱠᱩᱲᱤᱫ ᱛᱟᱢ ᱥᱟᱱᱟ? ᱟᱨ ᱡᱚᱦᱟᱨ ᱜᱮ ᱜᱟᱛᱮ ᱠᱚ, ᱦᱚᱸᱜᱼᱚ ᱱᱚᱛᱮ ᱨᱤᱧ ᱫᱩᱲᱩᱵ ᱟᱠᱟᱱᱟ, ᱦᱮᱸ ᱥᱮ᱾ ᱪᱮᱫ ᱮᱢ ᱡᱚᱢᱟ ᱵᱟᱵᱟ? ᱥᱚᱱ ᱯᱟᱯᱲᱤᱢ ᱡᱚᱢᱟ? ᱚ, ᱱᱚᱣᱟ ᱛᱮ ᱥᱚᱱ ᱯᱟᱯᱲᱤᱢ ᱡᱚᱢᱟ? ᱱᱚᱣᱟ ᱫᱚ ᱛᱤᱱᱟᱹᱜ ᱠᱚ ᱮᱢᱟᱢᱟ ᱵᱟᱵᱟ? ᱱᱚᱜᱼᱚᱭ ᱥᱚᱱ ᱯᱟᱯᱲᱤ ᱦᱩᱰᱤᱧ ᱵᱟᱵᱟ ᱡᱚᱢ ᱞᱟᱹᱜᱤᱫ ᱟᱹᱜᱩ ᱠᱟᱫᱟ ᱠᱚ᱾ ᱟᱨ ᱱᱚᱜᱼᱚᱭ ᱴᱤᱝ ᱨᱟᱹᱯᱩᱫ ᱛᱟᱭ, ᱱᱚᱜᱼᱚᱭ ᱱᱚᱣᱟ ᱠᱤ ᱠᱚ ᱦᱟᱛᱟᱣ ᱛᱟᱢᱟ ᱵᱟᱵᱟ? ᱥᱟᱵ ᱛᱟᱢ ᱪᱚ᱾ ᱟᱨ ᱚᱱᱟ ᱛᱚ ᱦᱩᱭᱩᱜ ᱛᱟᱢᱟ ᱥᱚᱱ ᱯᱟᱯᱲᱤ? ᱦᱚᱸ᱾ ᱟᱢ ᱫᱚ ᱥᱚᱱ ᱯᱟᱯᱲᱤ ᱫᱚᱢᱮ ᱥᱤᱵᱤᱞ ᱢᱮᱭᱟ? ᱫᱮᱞᱟ᱾ ᱡᱤᱱᱤᱥ ᱮᱭ ᱥᱚᱱ ᱯᱟᱯᱲᱤ᱾ ᱦᱮᱸ, ᱫᱮᱡᱚᱜ᱾ এই শন পাপড়ি চূড়া জিনিস আর নিয়ে যান শন পাপড়ি। ভাঙাচোরার মধ্যে আমি নিচ্ছি ঘর ওয়্যারিংয়ের বাতিল তার, মেন সুইচ ভাঙা, ফ্যান ভাঙা, স্টেবিলাইজার ভাঙা, পিতলের এবং লোহার স্টোভ ভাঙা, বিষ দেওয়া মেশিন ভাঙা, হ্যাচাক লাইট ভাঙা, যে কোনো পুরনো লোহার ভাঙাচোরা জিনিস আমি নিচ্ছি। আমি নিচ্ছি ফিতা পাইপ ছেঁড়া। এছাড়াও ᱵᱟᱹᱵᱩ, ᱟᱢᱟᱜ ᱥᱚᱱ ᱯᱟᱯᱲᱤ ᱠᱩᱲᱤᱫ ᱛᱟᱢ ᱥᱟᱱᱟ? ᱪᱮᱫ ᱛᱮᱢ ᱦᱟᱛᱟᱣ ᱠᱮᱫᱟ? ᱤᱧ ᱠᱟᱹᱴᱤᱡ ᱟᱸᱡᱚᱢᱟᱹᱧ ᱢᱮ ᱫᱮ᱾ ᱦᱮᱸ, ᱫᱮ ᱥᱳᱱᱟ ᱫᱮ᱾ ᱫᱮ᱾ ᱦᱮᱸ, ᱦᱮᱸ, ᱦᱮᱸ᱾ ᱫᱮ᱾ ᱥᱚᱱ ᱯᱟᱯᱲᱤ ᱡᱚᱢ ᱦᱩᱭᱩᱜ ᱠᱟᱱᱟ, ᱦᱩᱰᱤᱧ ᱵᱟᱵᱟ ᱛᱟᱹᱞᱤᱧ ᱡᱚᱢ ᱮᱫᱟ᱾ ᱚᱱᱟ ᱠᱚᱫᱚ ᱪᱩᱱᱩ᱾